ᱛᱚ ᱜᱟᱭᱤᱥ, ᱱᱚᱜᱼᱚ ᱱᱚᱝᱠᱟ ᱛᱤᱠᱤᱱ ᱯᱟᱨᱚᱢᱱᱟ, ᱫᱟᱠᱟ ᱠᱚᱞᱮ ᱡᱚᱢ ᱵᱟᱲᱟ ᱠᱮᱫᱟ ᱟᱨ ᱱᱚᱜᱼᱚ ᱱᱚᱝᱠᱟ ᱨᱚᱦᱚᱭ ᱞᱮ ᱫᱷᱩᱨᱟᱹᱣ ᱠᱟᱱᱟ ᱟᱨᱦᱚᱸ ᱦᱩᱲᱩ᱾ ᱟᱨ ᱜᱟᱭᱤᱥ, ᱯᱷᱟᱭᱱᱟᱞᱤ ᱦᱚᱸᱜᱼᱚᱭ ᱱᱤᱛᱚᱜ ᱯᱮ ᱧᱮᱞ ᱧᱟᱢᱤᱧ ᱠᱟᱱᱟ, ᱯᱷᱟᱭᱱᱟᱞᱤ ᱤᱧ ᱜᱟᱹᱪᱷᱤ ᱛᱩᱫ ᱵᱷᱟᱜᱟᱣ ᱱᱟᱹᱧ᱾ ᱟᱨ ᱦᱮᱡ ᱮᱱᱟ᱾ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱡ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱜᱟᱭᱤᱥ, ᱯᱮ ᱧᱮᱞᱤᱧ ᱠᱟᱱᱟ ᱥᱮᱛᱟᱜ ᱥᱮᱛᱟᱜ ᱤᱧᱟᱹᱜ ᱚᱵᱚᱥᱛᱟ ᱯᱟᱜᱽᱞᱟ ᱞᱮᱠᱟ᱾ ᱟᱨ ᱛᱮᱦᱮᱧ ᱫᱚ ᱟᱹᱰᱤ ᱢᱚᱡᱽ ᱮ ᱥᱤᱛᱩᱝ ᱠᱟᱜᱼᱟ ᱥᱮᱛᱟᱜ ᱨᱮ᱾ ᱟᱨ ᱯᱨᱟᱭ ᱱᱚᱝᱠᱟ 7ᱴᱟ ᱵᱟᱡᱟᱜ ᱠᱟᱱᱟ ᱱᱟᱦᱟᱜ᱾ ᱟᱨ ᱵᱟᱹᱦᱩ ᱫᱚ ᱦᱟᱱᱟ ᱨᱮ ᱢᱮᱱᱟᱭᱟ ᱦᱟᱹᱱᱤ᱾ ᱛᱚ ᱠᱮᱵᱚᱞ ᱜᱮ ᱫᱟᱠᱟ ᱠᱚ ᱡᱚᱢ ᱵᱮᱨᱮᱫ ᱮᱱᱟ ᱟᱨ ᱫᱟᱠᱟ ᱠᱚᱞᱤᱧ ᱡᱚᱢ ᱠᱮᱫᱟ ᱵᱟᱱᱟ ᱦᱚᱲ, ᱟᱨ ᱤᱧ ᱫᱚ ᱞᱟᱦᱟ ᱨᱮᱜᱮᱧ ᱡᱚᱢ ᱠᱮᱫᱟ᱾ ᱟᱨ ᱡᱚᱢ ᱵᱟᱲᱟ ᱠᱟᱛᱮᱫ ᱱᱤᱛᱚᱜ ᱫᱚ ᱢᱟᱱᱮ ᱵᱟᱹᱫᱽ ᱥᱮᱫ ᱪᱟᱞᱟᱜ ᱦᱩᱭᱩᱜᱼᱟ ᱠᱟᱹᱢᱤ᱾ ᱟᱨ ᱦᱩᱲᱩ ᱞᱮ ᱨᱚᱦᱚᱭᱮᱫᱟ ᱟᱞᱮ ᱥᱮᱫ ᱫᱚ ᱯᱨᱚᱪᱩᱨ ᱜᱮ᱾ ᱟᱨ ᱞᱟᱦᱟ ᱵᱞᱚᱜ ᱵᱷᱤᱰᱤᱭᱳ ᱫᱚᱯᱮ ᱧᱮᱞ ᱠᱟᱜ ᱜᱮᱭᱟ ᱡᱮ ᱪᱮᱫᱠᱟ ᱦᱩᱲᱩ ᱞᱮ ᱨᱚᱦᱚᱭᱮᱫ ᱠᱟᱱ ᱛᱟᱦᱮᱱᱟ᱾ ᱟᱨ ᱢᱚᱡᱽ ᱛᱮ ᱵᱟᱹᱧ ᱩᱫᱩᱜ ᱫᱟᱲᱮ ᱟᱠᱟᱫ ᱯᱮᱭᱟ, ᱛᱮᱦᱮᱧ ᱫᱚ ᱢᱚᱡᱽ ᱛᱮᱧ ᱩᱫᱩᱜ ᱯᱮᱭᱟ᱾ ᱛᱚ ᱠᱚᱱᱴᱤᱱᱤᱭᱩ ᱧᱮᱞ ᱛᱟᱵᱚᱱ ᱯᱮ ᱱᱤᱭᱟᱹ ᱵᱞᱚᱜ ᱵᱷᱤᱰᱤᱭᱳ, ᱟᱹᱰᱤ ᱢᱚᱡᱽ ᱯᱮ ᱵᱩᱡᱷᱟᱹᱣᱟ ᱟᱥᱟᱜ ᱠᱟᱹᱱᱟᱹᱧ᱾ ᱵᱟᱝ ᱜᱮ? ᱵᱟᱹᱦᱩ ᱯᱮ ᱧᱮᱞᱮ ᱠᱟᱱᱟ ᱠᱟᱡᱟᱠ ᱮ ᱠᱟᱹᱢᱤᱭᱮᱫᱟ ᱥᱮᱛᱟᱜ ᱨᱮ, ᱫᱟᱠᱟ ᱠᱚ ᱥᱟᱡᱟᱣᱟ ᱱᱤᱛᱚᱜ, ᱟᱨ ᱫᱟᱠᱟ ᱠᱚ ᱥᱟᱡᱟᱣ ᱵᱟᱲᱟ ᱠᱟᱛᱮᱫ ᱜᱮ ᱢᱟᱱᱮ ᱱᱤᱛᱚᱜ ᱫᱚ ᱠᱟᱹᱢᱤ ᱩᱰᱩᱠ ᱪᱟᱞᱟᱜ ᱦᱩᱭᱩᱜᱼᱟ᱾ ᱟᱨ ᱚᱱᱠᱟ ᱯᱮ ᱧᱮᱞᱮᱫ ᱞᱤᱧᱟ ᱵᱟᱱᱟ ᱦᱚᱲ ᱯᱟᱜᱽᱞᱤ ᱯᱟᱜᱽᱞᱟ ᱞᱮᱠᱟ ᱞᱮ ᱧᱮᱞᱚᱜ ᱠᱟᱱᱟ ᱥᱮᱛᱟᱜ ᱨᱮ᱾ ᱛᱚ ᱟᱞᱚᱯᱮ ᱢᱚᱱᱮ ᱠᱤᱪᱷᱩᱭᱟ᱾ ᱛᱚ ᱴᱷᱤᱠ ᱜᱮᱭᱟ, ᱪᱟᱞᱟᱣ ᱞᱮᱱ ᱜᱮᱞᱤᱧ, ᱛᱟᱨᱯᱚᱨᱮ ᱱᱟᱦᱟᱜ ᱤᱧ ᱩᱫᱩᱜ ᱯᱮ ᱠᱟᱱᱟ ᱞᱟᱦᱟ ᱥᱮᱫ᱾ ᱟᱨ ᱜᱟᱹᱪᱷᱤ ᱫᱚᱞᱮ ᱛᱩᱫ ᱠᱟᱫᱟᱞᱮ, ᱢᱟᱱᱮ ᱜᱟᱹᱪᱷᱤ ᱞᱮ ᱛᱩᱫ ᱠᱟᱫᱟᱞᱮ, ᱠᱤᱪᱷᱩ ᱞᱮ ᱛᱩᱫ ᱠᱟᱫᱟ ᱜᱟᱹᱪᱷᱤ, ᱟᱨ ᱤᱧ ᱫᱚ ᱢᱟᱱᱮ ᱜᱟᱹᱪᱷᱤᱧ ᱛᱩᱫᱟ, ᱟᱨ ᱦᱩᱲᱩ ᱨᱚᱦᱚᱭ ᱦᱚᱲ ᱫᱚ ᱢᱟᱱᱮ ᱦᱩᱲᱩ ᱠᱚ ᱨᱚᱦᱚᱭᱟ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ, ᱟᱫᱚ ᱱᱟᱦᱟᱜ ᱞᱟᱦᱟ ᱥᱮᱱᱟᱜ ᱵᱷᱤᱰᱤᱭᱳᱧ ᱩᱫᱩᱜ ᱯᱮᱭᱟ᱾ ᱱᱚᱜᱼᱚ ᱱᱚᱝᱠᱟ ᱦᱩᱲᱩ ᱨᱚᱦᱚᱭ ᱢᱟᱞᱮ ᱦᱮᱡ ᱮᱱ ᱜᱮᱭᱟ, ᱟᱨ ᱢᱟᱱᱮ ᱯᱟᱹᱴᱤ ᱫᱚ ᱱᱚᱝᱠᱟ ᱥᱟᱛ ᱡᱚᱱ ᱢᱮᱱᱟᱜ ᱞᱮᱭᱟ, ᱟᱨ ᱩᱱᱠᱩ ᱫᱚ ᱦᱩᱲᱩ ᱨᱚᱦᱚᱭᱤᱧ ᱠᱩᱞ ᱠᱟᱜ ᱠᱚᱣᱟ, ᱟᱨ ᱤᱧ ᱫᱚ ᱢᱟᱱᱮ ᱜᱟᱹᱪᱷᱤᱧ ᱛᱩᱫ ᱞᱟᱹᱜᱤᱫ᱾ ᱟᱨ ᱚᱠᱟᱨᱮ ᱜᱟᱹᱪᱷᱤᱧ ᱛᱩᱫᱟ ᱚᱱᱟᱧ ᱩᱫᱩᱜ ᱯᱮ ᱠᱟᱱᱟ, ᱟᱨ ᱯᱮ ᱧᱮᱞ ᱛᱟᱵᱚᱱᱟ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱜᱟᱹᱪᱷᱤ ᱜᱚᱲᱟᱧ ᱛᱤᱭᱳᱜ ᱠᱮᱫᱟ, ᱱᱚᱜᱼᱚᱭ ᱯᱮ ᱧᱮᱞ ᱮᱫᱟ, ᱤᱱᱟᱹᱜᱮ ᱱᱟᱦᱟᱜ ᱤᱧ ᱛᱩᱫᱟ᱾ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ ᱜᱟᱹᱪᱷᱤ ᱠᱟᱪᱞᱟ᱾ ᱛᱚ ᱱᱤᱭᱟᱹᱜᱤᱧ ᱛᱩᱫᱟ᱾ ᱛᱚ ᱜᱟᱭᱤᱥ, ᱤᱧ ᱛᱩᱫ ᱠᱟᱜ ᱞᱮᱜᱮ, ᱛᱟᱨᱯᱚᱨᱮ ᱤᱫᱤ ᱠᱚ ᱦᱩᱭᱩᱜᱼᱟ᱾ ᱟᱨ ᱜᱟᱹᱪᱷᱤ ᱢᱟᱱᱮ ᱦᱩᱲᱩ ᱨᱚᱦᱚᱭ ᱦᱩᱭᱩᱜᱼᱟ᱾ ᱟᱨᱤᱧ ᱩᱫᱩᱜ ᱯᱮᱭᱟ ᱪᱮᱫᱠᱟ ᱠᱚ ᱨᱚᱦᱚᱭᱮᱫᱟ ᱛᱮᱦᱮᱧ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱛᱟᱵᱚᱱ ᱯᱮ ᱱᱤᱭᱟᱹ ᱵᱞᱚᱜ ᱵᱷᱤᱰᱤᱭᱳ᱾ ᱛᱚ ᱛᱩᱫ ᱠᱟᱜ ᱞᱮᱜᱮ ᱵᱚᱱ᱾ ᱟᱨ ᱜᱟᱭᱤᱥ, ᱯᱷᱟᱭᱱᱟᱞᱤ ᱦᱚᱸᱜᱼᱚᱭ ᱱᱤᱛᱚᱜ ᱯᱮ ᱧᱮᱞ ᱧᱟᱢᱤᱧ ᱠᱟᱱᱟ, ᱯᱷᱟᱭᱱᱟᱞᱤ ᱤᱧ ᱜᱟᱹᱪᱷᱤ ᱛᱩᱫ ᱵᱷᱟᱜᱟᱣ ᱱᱟᱹᱧ᱾ ᱟᱨ ᱤᱱᱟᱹ ᱟᱲᱮ ᱨᱮ ᱢᱮᱱᱟᱜᱼᱟ, ᱦᱟᱱᱮ ᱯᱮ ᱧᱮᱞ ᱧᱟᱢ ᱮᱫᱟ, ᱦᱟᱱᱮᱧ ᱫᱚᱦᱚ ᱵᱟᱲᱟ ᱟᱠᱟᱫᱼᱟ, ᱢᱚᱡᱽ ᱜᱮ ᱧᱮᱞᱚᱜ ᱠᱟᱱᱟ ᱤᱥᱤᱨ ᱠᱟᱜ ᱞᱮᱠᱟ ᱜᱟᱹᱪᱷᱤ ᱨᱮᱦᱮᱫ᱾ ᱛᱚ ᱟᱹᱰᱤ ᱟᱸᱴ ᱜᱮ ᱥᱤᱛᱩᱝ ᱠᱟᱜᱼᱟ ᱛᱮᱦᱮᱧ ᱫᱚ, ᱟᱨ ᱪᱮᱫ ᱤᱧ ᱢᱮᱛᱟ ᱯᱮᱭᱟ᱾ ᱟᱨ ᱱᱤᱛᱚᱜ ᱫᱚ ᱢᱟᱱᱮ ᱜᱟᱹᱪᱷᱤᱧ ᱤᱫᱤᱭᱟ, ᱟᱨ ᱚᱠᱟ ᱨᱮᱠᱚ ᱨᱚᱦᱚᱭᱮᱫᱟ ᱚᱸᱰᱮᱧ ᱩᱫᱩᱜ ᱯᱮᱭᱟ᱾ ᱟᱨ ᱤᱧ ᱫᱚ ᱱᱚᱜᱼᱚ ᱱᱚᱝᱠᱟ ᱠᱟᱪᱞᱟ ᱛᱟᱦᱮᱸ ᱠᱟᱱᱟ, ᱱᱚᱜᱼᱚ ᱱᱚᱝᱠᱟᱧ ᱛᱩᱫ ᱠᱟᱫᱟ, ᱱᱤᱭᱟᱹ ᱟᱲᱮᱧ ᱯᱷᱟᱸᱠᱟᱣ ᱠᱟᱫᱟ ᱛᱷᱚᱲᱟ ᱜᱟᱡ, ᱛᱚ ᱚᱱᱟᱜᱤᱧ ᱛᱩᱫ ᱠᱮᱫᱟ, ᱢᱟᱱᱮ 12 ᱜᱟᱱᱰᱟ, 16 ᱜᱟᱱᱰᱟᱧ ᱛᱩᱫ ᱠᱮᱫᱟ ᱜᱟᱭᱤᱥ᱾ ᱛᱚ ᱛᱩᱛᱩᱧ ᱫᱷᱩᱨᱟᱹᱣ ᱠᱟᱱᱟ 9ᱴᱟ ᱠᱷᱚᱡ, ᱟᱨ 12ᱴᱟ ᱫᱷᱟᱹᱨᱤᱡ ᱤᱧ ᱛᱩᱫ ᱠᱮᱫᱟ, 16 ᱜᱟᱱᱰᱟᱧ ᱛᱩᱫ ᱠᱮᱫᱟ᱾ ᱛᱚ ᱤᱧ ᱠᱷᱚᱡ ᱯᱷᱟᱥᱴ ᱚᱠᱚᱭ ᱠᱚ ᱢᱟᱱᱮ ᱯᱮ ᱛᱩᱫ ᱯᱮ ᱫᱟᱲᱮᱭᱟᱜᱼᱟ ᱥᱮ ᱵᱟᱝ, ᱠᱚᱢᱮᱱᱴ ᱨᱮᱯᱮ ᱞᱟᱹᱭ ᱛᱟᱵᱚᱱᱟ ᱦᱟᱸᱜ᱾ ᱛᱚ ᱜᱟᱭᱤᱥ, ᱴᱷᱤᱠ ᱜᱮᱭᱟ, ᱱᱤᱛᱚᱜ ᱫᱚ ᱵᱟᱹᱲᱤ ᱨᱤᱧ ᱥᱟᱡᱟᱣ ᱠᱟᱜ ᱞᱟᱹᱜᱤᱫ, ᱦᱟᱱᱟ ᱨᱮ ᱦᱟᱱᱮ ᱪᱟᱠᱞᱟ ᱯᱮ ᱧᱮᱞ ᱧᱟᱢ ᱮᱫᱟ, ᱚᱱᱟ ᱨᱤᱧ ᱥᱟᱡᱟᱣᱟ ᱟᱨᱤᱧ ᱤᱫᱤᱭᱟ ᱱᱤᱛᱚᱜ ᱠᱷᱮᱛ ᱛᱮ, ᱢᱟᱱᱮ ᱵᱟᱲᱜᱮ ᱛᱮᱧ ᱤᱫᱤᱭᱟ᱾ ᱚᱠᱚᱭ ᱠᱚᱫᱚ ᱵᱷᱩᱭ ᱯᱮ ᱢᱮᱛᱟᱜᱼᱟ, ᱚᱠᱚᱭ ᱠᱚ ᱠᱷᱮᱛ, ᱚᱠᱚᱭ ᱠᱚᱫᱚ ᱵᱟᱲᱜᱮ᱾ ᱴᱷᱤᱠ ᱜᱮᱭᱟ, ᱠᱳᱱᱳ ᱵᱮᱯᱟᱨ ᱵᱟᱹᱱᱩᱜᱼᱟ᱾ ᱛᱚ ᱪᱟᱞᱟᱣ ᱞᱮᱱ ᱜᱤᱧ, ᱤᱫᱤ ᱠᱟᱜ ᱞᱮᱜᱤᱧ᱾ ᱟᱨ ᱜᱟᱭᱤᱥ, ᱦᱮᱡ ᱥᱮᱴᱮᱨ ᱮᱱᱟᱹᱧ ᱱᱤᱛᱚᱜ ᱦᱩᱲᱩ ᱜᱚᱰᱟ᱾ ᱟᱨ ᱨᱚᱦᱚᱭ ᱯᱟᱹᱴᱤ ᱧᱮᱞ ᱠᱚᱯᱮ ᱟᱞᱮ ᱨᱮᱱ᱾ ᱦᱟᱱᱮ ᱦᱟᱸᱰᱮ ᱢᱚᱧᱡᱚᱞᱤ ᱟᱨ ᱦᱟᱱᱮ ᱦᱟᱸᱰᱮ ᱢᱚᱱᱤᱛᱟ ᱞᱟᱥᱴᱮ ᱨᱮ᱾ ᱟᱨ ᱦᱚᱸᱜᱼᱚ ᱱᱚᱝᱠᱟ ᱠᱚ ᱨᱚᱦᱚᱭᱮᱫᱟ᱾ ᱫᱟᱜ ᱟᱭᱢᱟ ᱜᱟᱡ ᱜᱮᱭᱟ᱾ ᱫᱟᱜ ᱫᱚ ᱯᱷᱩᱨ ᱫᱚ ᱵᱟᱯᱮ ᱢᱮᱛᱟᱣ ᱫᱮᱭᱟ ᱭᱟ? ᱫᱟᱜ ᱯᱮᱨᱮᱡ ᱠᱟᱛᱮ ᱫᱚᱦᱚ ᱠᱟᱜᱼᱟᱭ᱾ ᱤᱧ ᱚᱸᱰᱮᱧ ᱪᱟᱞᱟᱜᱼᱟ ᱥᱮ ᱪᱮᱫ? ᱚᱸᱰᱮ? ᱵᱟᱨᱭᱟ ᱠᱟᱛᱮ ᱠᱟᱫᱟ ᱯᱮ? ᱵᱟᱨᱭᱟ ᱠᱟᱛᱮ? ᱟᱨ ᱦᱟᱱᱮ ᱦᱟᱸᱰᱮ ᱵᱟᱹᱦᱩ ᱨᱚᱦᱚᱭ ᱫᱟᱭ ᱦᱩᱲᱩ ᱦᱟᱱᱮ᱾ ᱛᱚ ᱤᱧ ᱦᱚᱸᱧ ᱨᱚᱦᱚᱭ ᱠᱟᱜ ᱞᱮᱜᱮ ᱱᱤᱛᱚᱜ, ᱱᱤᱭᱟᱹᱴᱟᱜ ᱠᱷᱮᱛ ᱠᱚ ᱨᱚᱦᱚᱭ ᱠᱮᱫᱟ᱾ ᱛᱚ ᱜᱟᱭᱤᱥ, ᱱᱚᱜᱼᱚ ᱱᱚᱝᱠᱟ ᱛᱤᱠᱤᱱ ᱯᱟᱨᱚᱢ ᱱᱟ, ᱫᱟᱠᱟ ᱠᱚᱞᱮ ᱡᱚᱢ ᱵᱟᱲᱟ ᱠᱮᱫᱟ ᱟᱨ ᱱᱚᱜᱼᱚ ᱱᱚᱝᱠᱟ ᱨᱚᱦᱚᱭ ᱞᱮ ᱫᱷᱩᱨᱟᱹᱣ ᱠᱟᱱᱟ ᱟᱨᱦᱚᱸ ᱦᱩᱲᱩ᱾ ᱛᱚ ᱩᱱᱠᱩ ᱫᱚᱠᱚ ᱨᱚᱦᱚᱭᱮᱫᱟ ᱟᱨ ᱤᱧ ᱫᱚ ᱱᱚᱜᱼᱚ ᱱᱚᱝᱠᱟ ᱜᱟᱹᱪᱷᱤᱧ ᱟᱹᱜᱩᱭᱮᱫᱟ᱾ ᱱᱚᱜᱼᱚᱭ ᱧᱮᱞ ᱫᱟᱯᱮ, ᱱᱚᱜᱼᱚ ᱱᱚᱝᱠᱟ ᱨᱮᱦᱮᱫ ᱠᱟᱱᱟ ᱜᱟᱹᱪᱷᱤ ᱨᱮᱭᱟᱜ, ᱡᱟᱠᱞᱟ ᱛᱮᱧ ᱵᱟᱹᱲᱤᱭᱟᱹ ᱟᱹᱜᱩ ᱠᱮᱫᱟ᱾ ᱟᱨ ᱚᱱᱟ ᱠᱷᱮᱛ ᱞᱮ ᱨᱚᱦᱚᱭ ᱪᱟᱵᱟᱭᱟ᱾ ᱱᱤᱭᱟᱹ ᱦᱚᱸᱜᱼᱚᱭ ᱱᱤᱭᱟᱹ ᱠᱚ ᱪᱷᱤᱴᱟᱹᱣ ᱫᱟ ᱜᱟᱹᱪᱷᱤ ᱦᱟᱱᱮ᱾ ᱛᱚ ᱱᱤᱭᱟᱹ ᱞᱟᱹᱴᱩ ᱠᱷᱮᱛ ᱠᱟᱱᱟ, ᱢᱤᱫᱴᱮᱡ ᱜᱮ 1 ᱵᱤᱜᱷᱟᱹ ᱢᱮᱱᱟᱜᱼᱟ᱾ ᱛᱚᱞᱮ ᱢᱟᱱᱮ ᱞᱮ ᱨᱚᱦᱚᱭ ᱪᱟᱵᱟᱭᱟ ᱱᱤᱭᱟᱹ ᱞᱟᱦᱟ᱾ ᱱᱚᱜᱼᱚᱭ ᱱᱚᱝᱠᱟ ᱜᱟᱭᱤᱥ, ᱪᱷᱤᱴᱟᱹᱣ ᱫᱟᱹᱧ ᱜᱟᱹᱪᱷᱤ ᱤᱧ ᱫᱚ᱾ ᱪᱷᱤᱴᱟᱹᱣ ᱵᱟᱲᱟ ᱠᱟᱛᱮᱫ ᱱᱟᱦᱟᱜ ᱤᱧ ᱦᱩᱲᱩᱧ ᱨᱚᱦᱚᱭᱟ ᱥᱮ ᱟᱨᱦᱚᱸ ᱜᱟᱹᱪᱷᱤ ᱛᱩᱧ ᱪᱟᱞᱟᱜᱼᱟ᱾ ᱛᱚ ᱩᱱᱠᱩ ᱫᱚ ᱥᱟᱛ ᱡᱚᱱ ᱠᱚ ᱨᱚᱦᱚᱭᱮᱫᱟ, ᱧᱮᱞᱮᱫ ᱠᱚᱣᱟ ᱯᱮ᱾ ᱟᱨ ᱤᱧ ᱫᱚ ᱤᱧ ᱫᱚᱧ ᱜᱟᱹᱪᱷᱤᱧ ᱤᱫᱤ ᱟᱠᱚ ᱠᱟᱱᱟ ᱱᱚᱜᱼᱚ ᱱᱚᱝᱠᱟ᱾ ᱛᱚ ᱴᱷᱤᱠ ᱜᱮᱭᱟ, ᱨᱚᱦᱚᱭ ᱠᱟᱜ ᱞᱟᱹᱜᱤᱫ ᱱᱟᱦᱟᱜ ᱛᱤᱱᱟᱹᱜ ᱜᱷᱟᱹᱲᱤᱡ ᱯᱚᱨ ᱨᱚᱦᱚᱭ ᱠᱚ ᱥᱟᱹᱛ ᱫᱟ᱾ ᱛᱚ ᱜᱟᱭᱤᱥ, ᱯᱷᱟᱭᱱᱟᱞᱤ ᱱᱤᱛᱚᱜ ᱫᱚ ᱢᱟᱱᱮ ᱟᱹᱭᱩᱵ ᱪᱟᱵᱟᱭᱮᱱᱟ ᱟᱨ ᱧᱩᱦᱩᱢ ᱪᱟᱵᱟᱭᱮᱱᱟ᱾ ᱧᱩᱦᱩᱢ ᱵᱚᱞᱛᱮ ᱱᱤᱛᱚᱜ 5ᱴᱟ ᱵᱟᱡᱟᱣ ᱮᱱᱟ᱾ ᱛᱚ ᱢᱮᱱᱟᱜ ᱞᱮ ᱜᱮᱭᱟ ᱟᱞᱮ ᱫᱚ ᱵᱟᱹᱭᱦᱟᱹᱲ ᱨᱮ, ᱦᱩᱲᱩ ᱞᱮ ᱨᱚᱦᱚᱭᱮᱫ ᱠᱟᱱ ᱜᱮᱭᱟᱞᱮ᱾ ᱟᱨ ᱱᱚᱜᱼᱚ ᱱᱚᱝᱠᱟ ᱯᱤᱸᱰᱷᱟᱹ ᱛᱮᱧ ᱢᱚᱴᱷᱟᱣ ᱠᱟᱱᱟ ᱤᱧ ᱫᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱢᱟᱯᱮ ᱧᱮᱞ ᱠᱮᱫ ᱜᱮᱭᱟ, ᱟᱥᱟᱜ ᱠᱟᱹᱱᱟᱹᱧ ᱢᱚᱡᱽ ᱯᱮ ᱵᱩᱡᱷᱟᱹᱣᱟ᱾ ᱟᱨ ᱢᱚᱡᱽ ᱯᱮ ᱵᱩᱡᱷᱟᱹᱣ ᱞᱮᱠᱷᱟᱡ ᱞᱟᱭᱤᱠ ᱥᱟᱵᱥᱠᱨᱟᱭᱤᱵ ᱠᱟᱜ ᱯᱮ, ᱟᱨ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ᱾ ᱛᱚ ᱴᱷᱤᱠ ᱜᱮᱭᱟ ᱜᱟᱭᱤᱥ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮᱫᱚ ᱵᱟᱭ ᱵᱟᱭ᱾ ᱛᱚ ᱴᱷᱤᱠ ᱜᱮᱭᱟ, ᱡᱚᱛᱚ ᱠᱚᱜᱮ ᱵᱟᱭ ᱵᱟᱭ᱾